ᱡᱚᱦᱟᱨ ᱜᱮ, ᱤᱧ ᱫᱚ ᱫᱩᱞᱟᱞ ᱢᱩᱨᱢᱩ᱾ ᱤᱧᱟᱹᱜ ᱟᱛᱳ ᱚᱲᱟᱜ ᱫᱚ ᱢᱟᱛᱠᱚᱢ ᱜᱷᱩᱴᱩ, ᱵᱞᱚᱠ ᱫᱚ ᱦᱩᱭᱩᱜ ᱠᱟᱱᱟ ᱛᱚᱯᱚᱱ, ᱟᱨ ᱡᱮᱞᱟ ᱫᱚ ᱫᱚᱠᱠᱷᱤᱱ ᱫᱤᱱᱟᱡᱽᱯᱩᱨ᱾ ᱟᱫᱚ ᱡᱟᱦᱟᱸ ᱚᱱᱚᱬᱦᱮᱧ ᱞᱟᱹᱭ ᱥᱚᱫᱚᱨ ᱫᱟ, ᱚᱱᱟ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱤᱧ ᱫᱚ ᱚᱠᱚᱭ? ᱤᱧ ᱨᱟᱢ ᱦᱚᱧ ᱵᱟᱝ ᱠᱟᱱ, ᱨᱟᱡᱟ ᱦᱚᱧ ᱵᱟᱝ ᱠᱟᱱ, ᱵᱨᱤᱴᱤᱥ ᱯᱨᱚᱛᱤᱱᱤᱫᱷᱤ ᱦᱚᱸ ᱵᱟᱝ᱾ ᱫᱷᱮᱱᱪᱟᱸᱫᱽ ᱞᱮᱠᱟ ᱦᱚᱠᱤ ᱠᱷᱮᱞᱳᱰ ᱛᱮ ᱫᱷᱟᱹᱨᱛᱤ ᱦᱚᱸ ᱵᱟᱹᱧ ᱡᱤᱛᱠᱟᱹᱨ ᱠᱟ, ᱜᱟᱝᱜᱟ ᱞᱮᱠᱟᱱ ᱧᱩᱢ ᱧᱟᱢ ᱜᱟᱰᱟ ᱦᱚᱧ ᱵᱟᱝ ᱠᱟᱱ᱾ ᱢᱮᱱᱠᱷᱟᱱ ᱤᱧ ᱫᱚ ᱚᱠᱚᱭ? ᱛᱤᱱ ᱡᱚᱠᱷᱟᱱ ᱠᱨᱤᱥᱱᱚᱭ ᱛᱟᱦᱮᱸ ᱠᱟᱱ, ᱩᱱ ᱡᱚᱠᱷᱟᱱ ᱤᱧ ᱫᱚ ᱰᱟᱹᱝᱨᱤ᱾ ᱛᱤᱱ ᱡᱚᱠᱷᱟᱱ ᱨᱟᱢᱮ ᱛᱟᱦᱮᱸ ᱠᱟᱱ, ᱩᱱ ᱡᱚᱠᱷᱟᱱ ᱤᱧ ᱫᱚ ᱥᱤᱛᱟᱹ ᱨᱮᱱ ᱫᱟᱹᱥᱤ᱾ ᱛᱤᱱ ᱡᱚᱠᱷᱟᱱ ᱨᱟᱡᱟ ᱠᱚ ᱛᱟᱦᱮᱸ ᱠᱟᱱ, ᱩᱱ ᱡᱚᱠᱷᱟᱱ ᱤᱧ ᱫᱚ ᱱᱟᱦᱟᱪᱟᱨ ᱯᱨᱚᱡᱟ᱾ ᱛᱤᱱ ᱡᱚᱠᱷᱟᱱ ᱵᱨᱤᱴᱤᱥ ᱠᱚ ᱛᱟᱦᱮᱸ ᱠᱟᱱ, ᱩᱱ ᱡᱚᱠᱷᱟᱱ ᱤᱧᱟᱹᱜ ᱫᱮᱭᱟ ᱨᱮ ᱛᱟᱦᱮᱸ ᱠᱟᱱᱟ ᱞᱤᱞ ᱨᱮᱱᱟᱝ ᱵᱚᱡᱷᱟ᱾ ᱱᱤᱛ ᱠᱚ ᱵᱮᱱᱟᱣ ᱟᱠᱟᱱ ᱱᱮᱛᱟ ᱢᱚᱱᱛᱨᱤ ᱨᱟᱥᱴᱨᱚᱯᱚᱛᱤ, ᱨᱮᱸᱜᱮᱡ ᱱᱟᱪᱟᱨ ᱦᱚᱲᱟᱜ ᱵᱤᱞ ᱟᱨ ᱵᱟᱡᱮᱴ ᱡᱚᱢ ᱫᱟᱠᱚ ᱦᱩᱛᱤ᱾ ᱢᱮᱱᱠᱷᱟᱱ ᱤᱧ ᱫᱚ ᱚᱠᱚᱭ? ᱡᱩᱜᱽ ᱛᱟᱭᱚᱢ ᱡᱩᱜᱽ ᱯᱟᱨᱚᱢ ᱪᱟᱞᱟᱜᱼᱟ, ᱤᱧ ᱫᱚ ᱚᱱᱠᱟ ᱜᱤᱧ ᱛᱟᱦᱮᱱᱟ᱾ ᱤᱧ ᱫᱚ ᱡᱚᱛᱚ ᱡᱩᱜᱽ ᱨᱮᱱ, ᱡᱚᱛᱚ ᱦᱚᱲ ᱨᱮᱱ ᱡᱟᱸᱜᱟ ᱨᱮᱱ ᱫᱷᱩᱲᱤ᱾ ᱡᱚᱦᱟᱨ ᱜᱮ᱾